ᱛᱚ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱜᱚᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ ᱟᱨ ᱯᱩᱨᱟᱹᱯᱩᱨᱤ ᱢᱚᱡᱽ ᱦᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱛᱚ ᱛᱮᱦᱮᱧᱟᱜ ᱱᱚᱣᱟ ᱵᱷᱤᱰᱤᱭᱳ ᱫᱚᱢ ᱵᱟᱰᱟᱭ ᱫᱟᱲᱮᱭᱟᱜᱼᱟ, ᱛᱚ ᱡᱟᱦᱟᱸ ᱞᱮᱠᱟ ᱞᱟᱦᱟ ᱛᱮᱭᱟᱜ ᱵᱷᱤᱰᱤᱭᱳᱧ ᱟᱯᱞᱳᱰ ᱞᱮᱜᱼᱟ ᱥᱟᱹᱫᱷᱩ ᱢᱟᱨᱰᱤ ᱤᱫᱤ ᱠᱟᱛᱮ, ᱛᱚ ᱚᱱᱟ ᱵᱷᱤᱰᱤᱭᱳ ᱨᱮ ᱟᱭᱢᱟ ᱦᱚᱲᱟᱜ ᱠᱚᱢᱮᱱᱴ ᱨᱮ ᱠᱩᱠᱞᱤ ᱛᱟᱦᱮᱸ ᱠᱟᱱᱟ ᱡᱮ ᱥᱟᱹᱫᱷᱩ ᱢᱟᱨᱰᱤ ᱫᱚ ᱥᱟᱨᱡᱚᱢ ᱜᱟᱰᱟ ᱫᱩᱢᱠᱟ ᱫᱚ ᱦᱤᱡᱩᱜ ᱠᱟᱱᱟ ᱥᱮ ᱵᱟᱝ, ᱟᱨ ᱚᱠᱟᱴᱟᱜ ᱴᱤᱢ ᱛᱮ ᱜᱟᱛᱮᱜ ᱟᱭ᱾ ᱛᱚ ᱚᱱᱟ ᱠᱚᱨᱮ ᱠᱚᱢᱮᱱᱴ ᱨᱮᱱᱟᱜ ᱛᱮᱞᱟ ᱦᱚᱸ ᱞᱟᱦᱟ ᱛᱮᱭᱟᱜ ᱵᱷᱤᱰᱤᱭᱳ ᱨᱤᱧ ᱮᱢ ᱪᱩᱠᱟᱹᱣ ᱟᱠᱟᱫᱼᱟ᱾ ᱯᱷᱤᱨ ᱵᱷᱤ ᱛᱮᱦᱮᱧ ᱱᱚᱣᱟ ᱵᱷᱤᱰᱤᱭᱳ ᱨᱮ ᱫᱚᱦᱲᱟ ᱵᱚᱱ ᱟᱸᱡᱚᱢᱟ ᱡᱮ ᱥᱟᱹᱫᱷᱩ ᱢᱟᱨᱰᱤ ᱫᱚ ᱦᱟᱸᱜ ᱫᱩᱢᱠᱟ ᱦᱤᱡᱩᱜ ᱫᱚ ᱠᱚᱱᱯᱷᱟᱨᱢ ᱢᱮᱱᱟᱜ ᱛᱟᱭᱟ᱾ ᱫᱩᱢᱠᱟ ᱥᱮᱱᱚᱜ ᱫᱚ ᱦᱟᱸᱜ ᱢᱚᱪᱟ ᱛᱮᱜᱮ ᱞᱟᱹᱭ ᱠᱟᱜᱼᱟᱭ᱾ ᱯᱩᱨᱟᱹ ᱴᱷᱟᱹᱣᱠᱟᱹ ᱟᱠᱟᱱᱟ ᱥᱮᱱᱚᱜ ᱫᱚ᱾ ᱛᱚ ᱥᱟᱨᱡᱚᱢ ᱜᱟᱰᱟ ᱫᱩᱢᱠᱟ ᱫᱚ ᱦᱟᱸᱜ ᱱᱤᱦᱟᱹᱛᱤ ᱥᱮᱴᱮᱨᱚᱜ ᱠᱟᱱ ᱜᱮᱭᱟ᱾ ᱟᱨ ᱚᱠᱟᱴᱟᱜ ᱴᱤᱢ ᱛᱮ ᱜᱟᱛᱮᱜ ᱟᱭ ᱱᱤᱛᱚᱜ ᱦᱟᱹᱵᱤᱡ ᱛᱮ ᱠᱚᱱᱯᱷᱟᱨᱢ ᱵᱟᱝ ᱵᱟᱲᱟᱭ ᱠᱟᱱᱟ, ᱦᱮᱸ ᱥᱮ᱾ ᱛᱚ ᱱᱚᱣᱟ ᱠᱟᱛᱷᱟ ᱫᱚ ᱱᱚᱝᱠᱟ ᱦᱤᱡᱩᱜ ᱠᱟᱱᱟ, ᱠᱚᱱᱴᱟᱠᱴ ᱠᱟᱛᱮ ᱠᱩᱞᱤ ᱦᱩᱭ ᱞᱮᱱ ᱜᱮᱭᱟ, ᱟᱡ ᱦᱚᱸ ᱞᱟᱹᱭ ᱦᱚᱪᱚ ᱟᱠᱟᱫᱼᱟ ᱡᱮ ᱚᱠᱟᱴᱟᱜ ᱴᱤᱢ ᱛᱮᱞᱮ ᱜᱟᱛᱮᱜᱼᱟ, ᱤᱧ ᱦᱚᱸ ᱵᱟᱹᱧ ᱵᱟᱲᱟᱭ ᱜᱚᱫ ᱟᱠᱟᱫᱼᱟ᱾ ᱟᱨ ᱟᱠᱚᱭᱤᱡ ᱡᱟᱦᱟᱸ ᱴᱤᱢ ᱨᱤᱱᱤᱡ ᱢᱮᱱᱮᱡᱽᱢᱮᱱᱴ ᱠᱟᱱᱟᱭ, ᱩᱱᱤ ᱦᱚᱸ ᱵᱟᱭ ᱴᱷᱟᱹᱣᱠᱟᱹ ᱟᱠᱟᱫᱼᱟ ᱡᱮ ᱚᱠᱟᱴᱟᱜ ᱴᱤᱢ ᱛᱮ ᱦᱟᱸᱜ ᱞᱮ ᱜᱟᱛᱮᱜᱼᱟ, ᱦᱮᱸ ᱥᱮ᱾ ᱛᱚ ᱯᱟᱞᱮ ᱯᱷᱩᱴᱵᱚᱞ ᱜᱟᱛᱮᱜ ᱠᱚᱨᱮ ᱵᱤᱡᱤ ᱨᱮ ᱢᱮᱱᱟᱜ ᱠᱚᱣᱟ ᱱᱤᱭᱟᱹ ᱵᱟᱨᱥᱤᱧ, ᱛᱚ ᱚᱱᱟ ᱠᱷᱟᱹᱛᱤᱨ ᱛᱮ ᱨᱤᱯᱞᱟᱭ ᱦᱚᱸ ᱟᱹᱣᱨᱤ ᱦᱤᱡᱩᱜ ᱜᱮᱭᱟ᱾ ᱛᱚ ᱪᱮᱥᱴᱟ ᱠᱳᱥᱤᱥ ᱢᱮᱱᱟᱜ ᱜᱮᱭᱟ, ᱤᱱᱟᱹ ᱞᱟᱦᱟᱨᱮ ᱟᱵᱚ ᱱᱚᱣᱟ ᱵᱷᱤᱰᱤᱭᱳ ᱨᱮᱱᱟᱜ ᱠᱚᱱᱯᱷᱟᱨᱢ ᱱᱤᱦᱟᱹᱛ ᱵᱚᱱ ᱵᱟᱲᱟᱭ ᱫᱟᱲᱮᱭᱟᱜᱼᱟ ᱡᱮ ᱚᱠᱟᱴᱟᱜ ᱴᱤᱢ ᱛᱮ ᱦᱟᱸᱜ ᱜᱟᱛᱮᱜᱼᱟ, ᱦᱮᱸ ᱥᱮ᱾ ᱱᱟᱥᱮ ᱱᱟᱥᱮ ᱤᱱᱯᱷᱚᱨᱢᱮᱥᱚᱱ ᱧᱟᱢᱚᱜ ᱠᱟᱱᱟ, ᱢᱚᱡᱽᱫᱩᱨ ᱮᱠᱛᱟ ᱠᱞᱟᱵᱽ ᱥᱤᱛ ᱯᱟᱦᱟᱲᱤ, ᱡᱟᱦᱟᱸ ᱫᱚ ᱯᱟᱹᱠᱩᱲ, ᱚᱱᱟ ᱴᱤᱢ ᱛᱮ ᱜᱟᱛᱮ ᱨᱮᱱᱟᱜ ᱥᱚᱢᱵᱷᱚᱵᱚᱱᱟ ᱢᱮᱱᱟᱜᱼᱟ᱾ ᱛᱚ ᱴᱷᱤᱠ ᱜᱮᱭᱟ, ᱛᱚ ᱱᱤᱦᱟᱹᱛᱤ ᱥᱮᱴᱮᱨᱚᱜ ᱠᱟᱱ ᱜᱮᱭᱟ ᱥᱟᱨᱡᱚᱢ ᱜᱟᱰᱟ ᱫᱩᱢᱠᱟ ᱫᱚ᱾ ᱟᱨ ᱡᱟᱦᱟᱸ ᱛᱤᱱᱟᱹᱜ ᱜᱮ ᱚᱱᱟ ᱥᱟᱨᱡᱚᱢ ᱜᱟᱰᱟ ᱫᱩᱢᱠᱟ ᱨᱮ, ᱚᱱᱟ ᱫᱩᱢᱠᱟ ᱨᱮᱱ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱛᱚ ᱟᱯᱮ ᱱᱤᱦᱟᱹᱛᱤ ᱛᱟᱺᱜᱤ ᱛᱟᱲᱟᱜ ᱨᱮ ᱛᱟᱦᱮᱱ ᱯᱮ᱾ ᱥᱟᱹᱫᱷᱩ ᱢᱟᱨᱰᱤ ᱫᱟ ᱫᱚ ᱱᱤᱦᱟᱹᱛᱤ ᱥᱮᱴᱮᱨᱚᱜ ᱠᱟᱱ ᱜᱮᱭᱟᱭ᱾ ᱟᱨ ᱡᱟᱦᱟᱸᱭ ᱠᱚ ᱡᱩᱫᱤ ᱟᱡ ᱥᱟᱞᱟᱜ ᱧᱟᱯᱟᱢ ᱥᱟᱱᱟ ᱯᱮᱭᱟ ᱥᱮ ᱟᱡᱟᱜ ᱯᱷᱩᱴᱵᱚᱞ ᱜᱟᱛᱮ ᱨᱮᱱᱟᱜ ᱢᱮᱪ ᱧᱮᱞ ᱥᱟᱱᱟ ᱯᱮᱭᱟ, ᱛᱚ ᱱᱤᱦᱟᱹᱛᱤ ᱯᱩᱨᱟᱹ ᱟᱯᱮ ᱯᱮ ᱧᱮᱞ ᱫᱟᱲᱮᱭᱟᱜ ᱛᱟᱵᱚᱱᱟ᱾ ᱟᱨ ᱟᱹᱰᱤ ᱩᱥᱟᱹᱨᱟ ᱜᱮ ᱦᱟᱸᱜ ᱚᱱᱟ ᱠᱚᱱᱯᱷᱟᱨᱢ ᱵᱷᱤᱰᱤᱭᱳᱧ ᱟᱹᱜᱩᱭᱟ ᱡᱮ ᱚᱠᱟᱴᱟᱜ ᱴᱤᱢ ᱛᱮ ᱜᱟᱛᱮᱜ ᱟᱭ, ᱦᱮᱸ ᱥᱮ᱾ ᱡᱟᱦᱟᱸ ᱞᱮᱠᱟ ᱨᱤᱯᱳᱨᱴ ᱧᱟᱢ ᱞᱮᱠᱷᱟᱱ ᱜᱮ ᱱᱤᱦᱟᱹᱛᱤᱧ ᱟᱹᱜᱩᱭᱟ, ᱦᱮᱸ ᱥᱮ᱾ ᱟᱨ ᱛᱮᱦᱮᱧᱟᱜ ᱱᱚᱣᱟ ᱵᱷᱤᱰᱤᱭᱳ ᱫᱚᱵᱚᱱ ᱵᱟᱲᱟᱭ ᱫᱟᱲᱮᱭᱟᱜᱼᱟ ᱡᱮ ᱥᱟᱹᱫᱷᱩ ᱢᱟᱨᱰᱤ ᱫᱟ ᱫᱚ ᱛᱤᱱᱟᱹᱜ ᱦᱚᱲ ᱠᱚ ᱠᱩᱥᱤᱭᱟᱭᱟ, ᱥᱮ ᱟᱡ ᱨᱮᱱ ᱛᱤᱱᱟᱹᱜ ᱜᱟᱱ ᱯᱷᱮᱱ ᱢᱮᱱᱟᱜ ᱠᱚᱣᱟ, ᱥᱮ ᱟᱡ ᱨᱮᱱ ᱛᱤᱱᱟᱹᱜ ᱜᱟᱱ ᱥᱟᱯᱳᱨᱴᱟᱨ ᱢᱮᱱᱟᱜ ᱠᱚᱣᱟ᱾ ᱛᱚ ᱡᱟᱦᱟᱸ ᱞᱮᱠᱟ ᱱᱚᱣᱟ ᱵᱷᱤᱰᱤᱭᱳ ᱨᱮ ᱠᱚᱢᱮᱱᱴ ᱢᱟᱫᱽᱫᱷᱚᱢ ᱛᱮ ᱵᱟᱰᱟᱭ ᱧᱟᱢᱚᱜ ᱠᱟᱱᱟ ᱡᱮ ᱟᱡᱟᱜ, ᱢᱮᱱᱫᱚ ᱟᱡᱟᱜ ᱠᱚᱢᱮᱱᱴ ᱨᱮᱜᱮ ᱡᱟᱹᱥᱛᱤ ᱦᱤᱡᱩᱜ ᱠᱟᱱᱟ, ᱡᱮ ᱟᱡᱟᱜ ᱥᱟᱯᱳᱨᱴᱟᱨ ᱨᱮᱜᱮ ᱡᱟᱹᱥᱛᱤ ᱦᱤᱡᱩᱜ ᱠᱟᱱᱟ᱾ ᱟᱨ ᱤᱧ ᱛᱚᱨᱚᱯ ᱠᱷᱚᱱ ᱦᱚᱸ ᱥᱟᱹᱫᱷᱩ ᱫᱟ ᱤᱧᱤᱡ ᱵᱮᱥᱴ ᱠᱷᱚᱱ ᱵᱮᱥᱴ ᱯᱷᱩᱴᱵᱚᱞ ᱠᱷᱤᱞᱟᱲᱤ ᱠᱟᱱᱟᱭ, ᱟᱨ ᱟᱯᱮᱭᱤᱡ ᱦᱚᱸ ᱥᱟᱱᱟᱢ ᱯᱷᱩᱴᱵᱚᱞ ᱠᱷᱤᱞᱟᱲᱤ ᱠᱟᱱ ᱜᱮᱭᱟ, ᱦᱮᱸ ᱥᱮ᱾ ᱛᱚ ᱱᱚᱣᱟ ᱨᱮ ᱟᱡ ᱪᱮᱫ ᱠᱚ ᱠᱩᱥᱤᱭᱟᱜ ᱛᱟᱭᱟ, ᱛᱚ ᱟᱡᱟᱜ ᱢᱤᱫᱴᱟᱝ ᱯᱚᱨᱤᱵᱟᱨ ᱤᱫᱤ ᱠᱟᱛᱮ ᱞᱟᱹᱭ ᱞᱮᱠᱷᱟᱱ ᱫᱚ, ᱟᱡ ᱫᱚ ᱢᱤᱫᱴᱟᱝ ᱨᱮᱸᱜᱮᱡ ᱚᱲᱟᱜ ᱨᱮᱱ ᱦᱚᱲ ᱠᱟᱱᱟᱭ, ᱦᱮᱸ ᱥᱮ, ᱨᱮᱸᱜᱮᱡ ᱚᱲᱟᱜ ᱨᱮᱱ ᱠᱚᱲᱟ ᱠᱟᱱᱟᱭ᱾ ᱟᱨ ᱥᱤᱢᱯᱩᱞ ᱟᱵᱚ ᱡᱟᱦᱟᱸ ᱞᱮᱠᱟ ᱡᱚᱢ ᱧᱩᱭᱟᱵᱚᱱ, ᱟᱡ ᱦᱚᱸ ᱚᱱᱠᱟ ᱜᱮ ᱡᱚᱢ ᱧᱩᱭᱟ᱾ ᱟᱨ ᱵᱟᱥᱠᱮ ᱫᱟᱜ ᱢᱟᱹᱰᱤ, ᱟᱲᱟᱜ ᱠᱚᱨᱦᱟ ᱯᱷᱮᱵᱟᱨᱮᱴ, ᱦᱮᱸ ᱥᱮ᱾ ᱟᱨ ᱡᱟᱦᱟᱱᱟᱜ ᱜᱮ ᱡᱚᱢ ᱧᱩᱭᱟ, ᱚᱱᱟ ᱟᱡᱟᱜ ᱡᱟᱦᱟᱸ ᱞᱮᱠᱟ ᱢᱤᱫᱴᱟᱝ ᱤᱭᱩᱴᱩᱵᱽ ᱪᱮᱱᱮᱞ ᱢᱮᱱᱟᱜᱼᱟ, ᱥᱟᱫᱷᱩ ᱢᱟᱨᱰᱤ ᱚᱯᱷᱤᱥᱤᱭᱟᱞ, ᱛᱚ ᱟᱡᱟᱜ ᱚᱱᱟᱨᱮ ᱦᱟᱸᱜ ᱩᱫᱩᱜᱟᱭ, ᱫᱮᱠᱷᱟᱣᱟᱭ ᱡᱮ ᱚᱠᱟ ᱞᱮᱠᱟ ᱤᱧᱟᱹᱜ ᱯᱚᱨᱤᱵᱟᱨ ᱢᱮᱱᱟᱜᱼᱟ, ᱜᱷᱟᱨᱚᱸᱡᱽ ᱢᱮᱱᱟᱜᱼᱟ᱾ ᱟᱨ ᱚᱱᱟ ᱠᱷᱟᱹᱛᱤᱨ ᱥᱟᱱᱟᱢ ᱦᱚᱲ ᱟᱡ ᱠᱚ ᱠᱩᱥᱤᱭᱟᱭᱟ᱾ ᱟᱨ ᱟᱡᱟᱜ ᱜᱟᱛᱮ ᱨᱮᱱᱟᱜ ᱥᱴᱟᱭᱤᱞ ᱦᱚᱸ ᱠᱟᱹᱴᱤᱡ ᱵᱷᱮᱜᱟᱨ ᱧᱚᱜ ᱜᱮᱭᱟ, ᱡᱟᱦᱟᱸ ᱫᱚ ᱦᱟᱸᱜ ᱵᱟᱱᱟᱢ ᱨᱩ ᱧᱮᱞ ᱟᱠᱟᱫ ᱜᱮᱭᱟ ᱵᱚᱱ, ᱦᱮᱸ ᱥᱮ᱾ ᱛᱚ ᱡᱟᱦᱟᱸ ᱛᱤᱱᱟᱹᱜ ᱜᱮ ᱱᱤᱭᱟᱹ ᱫᱷᱟᱣ ᱡᱩᱫᱤ ᱟᱯᱮ ᱟᱡᱟᱜ ᱯᱷᱩᱴᱵᱚᱞ ᱜᱟᱛᱮᱜ ᱯᱮ ᱧᱮᱞ ᱥᱟᱱᱟᱭᱮᱫ ᱯᱮ ᱛᱟᱵᱚᱱᱟ, ᱱᱤᱦᱟᱹᱛᱤ ᱥᱟᱨᱡᱚᱢ ᱵᱮᱲᱟ ᱫᱩᱢᱠᱟ ᱫᱚ ᱥᱮᱴᱮᱨᱚᱜ ᱛᱟᱵᱚᱱ ᱯᱮ, ᱡᱟᱦᱟᱸ ᱫᱚ ᱦᱟᱸᱜ 9 ᱯᱷᱮᱵᱽᱨᱩᱣᱟᱨᱤ ᱠᱷᱚᱱ 11 ᱯᱷᱮᱵᱽᱨᱩᱣᱟᱨᱤ, ᱡᱟᱦᱟᱸ ᱫᱚ 3 ᱫᱤᱵᱚᱥᱤᱭᱚ ᱨᱮᱱᱟᱜ ᱢᱮᱱᱟᱜᱼᱟ, ᱦᱮᱸ ᱥᱮ, 3 ᱢᱟᱦᱟ ᱨᱮᱱᱟᱜ ᱢᱮᱱᱟᱜᱼᱟ ᱯᱷᱩᱴᱵᱚᱞ ᱜᱟᱛᱮᱜ ᱨᱮᱱᱟᱜ᱾ ᱛᱚ ᱟᱯᱮ ᱱᱤᱦᱟᱹᱛᱤ ᱥᱮᱴᱮᱨᱚᱜ ᱛᱟᱵᱚᱱ ᱯᱮ ᱟᱨ ᱟᱡᱟᱜ ᱜᱟᱛᱮ ᱨᱮᱱᱟᱜ ᱥᱴᱟᱭᱤᱞ ᱧᱮᱞ ᱛᱟᱵᱚᱱ ᱯᱮ᱾ ᱟᱨ ᱡᱟᱦᱟᱸ ᱞᱮᱠᱟ ᱟᱡ ᱜᱳᱞ ᱞᱮᱠᱷᱟᱱ ᱜᱮ ᱯᱩᱨᱟᱹ ᱮᱠᱫᱚᱢ ᱵᱟᱱᱟᱢ ᱨᱩ, ᱦᱮᱸ ᱥᱮ᱾ ᱛᱚ ᱛᱮᱦᱮᱧᱟᱜ ᱱᱚᱣᱟ ᱵᱷᱤᱰᱤᱭᱳ ᱢᱟᱫᱽᱫᱷᱚᱢ ᱛᱮᱢ ᱵᱟᱰᱟᱭ ᱫᱟᱲᱮᱭᱟᱜᱼᱟ, ᱡᱟᱦᱟᱸ ᱞᱮᱠᱟ ᱞᱟᱦᱟ ᱛᱮᱭᱟᱜ ᱵᱷᱤᱰᱤᱭᱳ ᱨᱮᱠᱚ ᱠᱚᱢᱮᱱᱴ ᱞᱮᱜᱼᱟ ᱡᱮ ᱟᱢᱤᱡ ᱵᱮᱥᱴ ᱯᱷᱩᱴᱵᱚᱞ ᱯᱞᱮᱭᱟᱨ ᱠᱷᱤᱞᱟᱲᱤ ᱫᱚ ᱚᱠᱚᱭ ᱠᱟᱱᱟᱭ, ᱦᱮᱸ ᱥᱮ᱾ ᱛᱚ ᱱᱚᱣᱟ ᱵᱷᱤᱰᱤᱭᱳ ᱨᱮ ᱦᱟᱸᱜ ᱚᱱᱠᱟ ᱨᱟᱹᱜᱤ ᱟᱹᱲᱤᱥ ᱠᱟᱛᱷᱟ ᱫᱚ ᱵᱟᱝ ᱠᱟᱱᱟ ᱡᱮ ᱤᱧᱟᱹᱜ ᱧᱩᱛᱩᱢ ᱫᱚ ᱵᱟᱭ ᱞᱟᱹᱭ ᱞᱮᱜᱼᱟ ᱥᱮ ᱦᱟᱹᱱᱤᱭᱟᱜ ᱧᱩᱛᱩᱢ ᱫᱚ ᱵᱟᱢ ᱞᱟᱹᱭ ᱞᱮᱜᱼᱟ, ᱦᱮᱸ ᱥᱮ᱾ ᱛᱚ ᱢᱤᱫᱴᱟᱝ ᱡᱟᱨ ᱡᱮᱢᱚᱱ ᱢᱤᱫᱴᱟᱝ ᱯᱷᱮᱵᱟᱨᱮᱴ ᱥᱮ ᱪᱚᱭᱮᱥ ᱛᱟᱦᱮᱱ ᱜᱮᱭᱟ ᱡᱤᱱᱤᱥ, ᱦᱮᱸ ᱥᱮ᱾ ᱛᱚ ᱡᱟᱦᱟᱸ ᱞᱮᱠᱟ ᱢᱤᱫ ᱦᱚᱲ ᱵᱟᱥᱠᱮ ᱫᱟᱜ ᱢᱟᱹᱰᱤ ᱥᱟᱶᱛᱮ ᱟᱲᱟᱜ ᱠᱚᱨᱦᱟᱭ ᱠᱩᱥᱤᱭᱟᱜᱼᱟ, ᱥᱮ ᱢᱤᱫᱴᱟᱝ ᱦᱚᱲ ᱫᱟᱜ ᱢᱟᱹᱰᱤ ᱥᱟᱶᱛᱮ ᱟᱹᱞᱩ ᱵᱷᱟᱡᱟᱭ ᱠᱩᱥᱤᱭᱟᱜᱼᱟ, ᱥᱮ ᱢᱤᱫᱴᱟᱝ ᱦᱚᱲ ᱫᱟᱜ ᱢᱟᱹᱰᱤ ᱥᱟᱶᱛᱮ ᱥᱩᱠᱟᱹ ᱨᱟᱯᱟᱜ ᱮ ᱠᱩᱥᱤᱭᱟᱜᱼᱟ᱾ ᱛᱚ ᱡᱟᱨ ᱡᱮᱢᱚᱱ ᱢᱤᱫᱴᱟᱝ ᱪᱚᱭᱮᱥ ᱛᱟᱦᱮᱱᱟ᱾ ᱛᱚ ᱫᱮᱞᱟ ᱱᱤᱛᱚᱜ ᱫᱚᱵᱚᱱ ᱵᱟᱰᱟᱭ ᱞᱮᱜᱮ ᱤᱧ ᱨᱮᱱ ᱦᱟᱸᱜ ᱢᱚᱬᱮ ᱜᱚᱴᱟᱝ ᱡᱟᱦᱟᱸ ᱯᱷᱮᱵᱟᱨᱮᱴ ᱠᱷᱤᱞᱟᱲᱤ ᱢᱮᱱᱟᱜ ᱠᱚᱣᱟ, ᱚᱠᱚᱭ ᱚᱠᱚᱭ ᱠᱚ, ᱦᱮᱸ ᱥᱮ᱾ ᱟᱨ ᱱᱩᱠᱩ ᱫᱚ ᱦᱟᱸᱜ ᱟᱵᱚ ᱥᱟᱱᱛᱟᱞ ᱡᱚᱜᱚᱛ ᱨᱮᱱ ᱜᱮ, ᱮᱴᱟᱜ ᱠᱟᱥᱴ ᱨᱮᱱ ᱫᱚ ᱦᱟᱸᱜ ᱵᱟᱝᱟ, ᱦᱮᱸ ᱥᱮ᱾ ᱟᱵᱚ ᱥᱟᱱᱛᱟᱲ ᱨᱮᱱ ᱜᱮ ᱤᱧ ᱨᱮᱱ ᱦᱟᱸᱜ ᱢᱚᱬᱮ ᱜᱚᱴᱟᱝ ᱯᱷᱮᱵᱟᱨᱮᱴ ᱠᱷᱤᱞᱟᱲᱤ ᱠᱚᱣᱟᱜ ᱧᱩᱛᱩᱢᱤᱧ ᱞᱟᱹᱭ ᱥᱚᱫᱚᱨᱮᱜᱼᱟ᱾ ᱛᱚ ᱯᱳᱭᱞᱳ ᱨᱮᱫᱚ ᱦᱩᱭᱩᱜ ᱠᱟᱱᱟ ᱦᱟᱸᱜ ᱥᱟᱫᱷᱩ ᱢᱟᱨᱰᱤ, ᱡᱟᱦᱟᱸ ᱫᱚ ᱩᱲᱤᱥᱥᱟ ᱯᱚᱱᱚᱛ, ᱢᱚᱭᱩᱨᱵᱷᱚᱸᱡᱽ ᱰᱤᱥᱴᱨᱤᱠᱴ᱾ ᱫᱚᱥᱟᱨ ᱫᱚ ᱦᱩᱭᱩᱜ ᱠᱟᱱᱟ ᱜᱳᱨᱟᱪᱟᱸᱫᱽ ᱢᱟᱨᱰᱤ, ᱩᱲᱤᱥᱥᱟ ᱯᱚᱱᱚᱛ, ᱢᱚᱭᱩᱨᱵᱷᱚᱸᱡᱽ ᱰᱤᱥᱴᱨᱤᱠᱴ᱾ ᱟᱨ ᱛᱮᱥᱟᱨ ᱫᱚ ᱦᱩᱭᱩᱜ ᱠᱟᱱᱟ ᱨᱚᱧᱡᱤᱛ ᱢᱟᱨᱰᱤ, ᱟᱨ ᱩᱲᱤᱥᱥᱟ ᱯᱚᱱᱚᱛ, ᱢᱚᱭᱩᱨᱵᱷᱚᱸᱡᱽ ᱰᱤᱥᱴᱨᱤᱠᱴ᱾ ᱤᱱᱟᱹ ᱯᱚᱨᱮ ᱯᱩᱱᱟᱜ ᱨᱮᱫᱚ ᱦᱩᱭᱩᱜ ᱠᱟᱱᱟ ᱥᱤᱝᱜᱚ ᱢᱟᱨᱰᱤ, ᱩᱲᱤᱥᱥᱟ ᱯᱚᱱᱚᱛ, ᱢᱚᱭᱩᱨᱵᱷᱚᱸᱡᱽ ᱰᱤᱥᱴᱨᱤᱠᱴ᱾ ᱤᱱᱟᱹ ᱯᱚᱨᱮ ᱢᱚᱬᱮᱭᱟᱜ ᱨᱮᱫᱚ ᱦᱩᱭᱩᱜ ᱠᱟᱱᱟ ᱵᱤᱡᱚᱭ ᱢᱟᱨᱟᱱᱰᱤ, ᱦᱮᱸ ᱥᱮ᱾ ᱩᱱᱤ ᱫᱚ ᱦᱟᱸᱜ ᱡᱷᱟᱲᱠᱷᱚᱸᱰ ᱯᱚᱱᱚᱛ, ᱜᱚᱰᱰᱟ ᱰᱤᱥᱴᱨᱤᱠᱴ, ᱦᱮᱸ ᱥᱮ᱾ ᱟᱨ ᱱᱩᱠᱩ ᱥᱟᱱᱟᱢ ᱢᱟᱨᱰᱤ ᱵᱚᱝᱥᱚ, ᱯᱷᱮᱵᱟᱨᱮᱴ ᱠᱷᱤᱞᱟᱲᱤ ᱠᱟᱱᱟᱭ᱾ ᱛᱚ ᱟᱯᱮ ᱠᱚᱨᱮᱱ ᱚᱠᱚᱭ ᱠᱚ ᱯᱷᱮᱵᱟᱨᱮᱴ ᱠᱷᱤᱞᱟᱲᱤ ᱠᱟᱱᱟ ᱠᱚ, ᱟᱯᱮ ᱠᱚᱢᱮᱱᱴ ᱨᱮ ᱞᱟᱹᱭ ᱛᱟᱵᱚᱱ ᱯᱮ, ᱦᱮᱸ ᱥᱮ᱾ ᱟᱨ ᱱᱚᱣᱟ ᱨᱮᱫᱚ ᱦᱟᱸᱜ ᱚᱱᱠᱟ ᱴᱚᱯ 1, ᱴᱚᱯ 2 ᱥᱮ ᱴᱚᱯ 3 ᱚᱱᱠᱟ ᱫᱚ ᱦᱟᱸᱜ ᱥᱤᱨᱤᱭᱟᱞ ᱫᱚ ᱵᱟᱹᱧ ᱥᱤᱨᱤᱭᱟᱞ ᱟᱠᱟᱫ ᱠᱚᱣᱟ᱾ ᱱᱩᱠᱩ ᱤᱧ ᱨᱮᱱ ᱢᱚᱬᱮ ᱜᱚᱴᱮᱡ ᱫᱚ ᱵᱮᱥᱴ ᱯᱷᱮᱵᱟᱨᱮᱴ ᱠᱷᱤᱞᱟᱲᱤ ᱠᱚ ᱠᱟᱱᱟ ᱠᱚ, ᱦᱮᱸ ᱥᱮ᱾ ᱟᱨ ᱟᱯᱮ ᱠᱚᱨᱮᱱ ᱦᱟᱸᱜ ᱚᱠᱚᱭ ᱠᱚ ᱯᱷᱮᱵᱟᱨᱮᱴ ᱠᱷᱤᱞᱟᱲᱤ ᱠᱚ ᱠᱟᱱᱟ ᱠᱚ, ᱟᱯᱮ ᱫᱚ ᱟᱯᱮ ᱜᱮ ᱦᱟᱸᱜ ᱞᱟᱹᱭ ᱛᱟᱵᱚᱱ ᱯᱮ, ᱦᱮᱸ ᱥᱮ, ᱠᱚᱢᱮᱱᱴ ᱨᱮ ᱪᱟᱞᱟᱣ ᱠᱟᱛᱮ᱾ ᱟᱨ ᱦᱟᱸᱜ ᱩᱞᱴᱟᱹ ᱥᱤᱫᱷᱟᱹ ᱯᱮ ᱠᱚᱢᱮᱱᱴ ᱛᱟᱵᱚᱱᱟ, ᱵᱟᱝᱠᱷᱟᱱ ᱡᱮ ᱞᱟᱹᱭᱟ ᱱᱩᱭ ᱫᱚ ᱵᱟᱢ ᱧᱩᱛᱩᱢ ᱵᱟᱢ ᱞᱟᱹᱭ ᱞᱮᱫ ᱛᱟᱭᱟ, ᱱᱩᱭ ᱧᱩᱛᱩᱢ ᱵᱟᱢ ᱞᱟᱹᱭ ᱞᱮᱫ ᱛᱟᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾